ᱟᱹᱰᱤ ᱫᱤᱱ ᱠᱷᱚᱱ ᱟᱹᱰᱤ ᱜᱟᱱ ᱦᱚᱲ ᱠᱚ ᱠᱩᱞᱤᱭᱤᱧ ᱠᱟᱱ ᱛᱟᱦᱮᱸᱫ, ᱟᱢᱟᱜ ᱥᱤᱞᱵᱷᱟᱨ ᱯᱞᱮ ᱵᱟᱴᱚᱱ ᱱᱤᱛᱚᱝ ᱫᱷᱟᱹᱵᱤᱡ ᱪᱮᱫᱟᱜ ᱵᱟᱭ ᱦᱮᱡ ᱟᱠᱟᱱᱟ, ᱪᱮᱫᱟᱜ ᱵᱟᱢ ᱟᱱᱵᱚᱠᱥᱤᱝ ᱟᱠᱟᱫᱼᱟ? ᱟᱨ ᱵᱟᱨ ᱯᱮ ᱫᱤᱱ ᱠᱷᱚᱱ ᱤᱧᱟᱹᱜ ᱪᱮᱱᱮᱞ ᱧᱩᱛᱩᱢᱤᱧ ᱪᱮᱧᱡᱽ ᱟᱠᱟᱫ, ᱟᱹᱰᱤ ᱜᱟᱱ ᱠᱚᱢᱮᱱᱴ ᱦᱤᱡᱩᱜ ᱠᱟᱱᱟ ᱡᱮ ᱪᱮᱱᱮᱞ ᱧᱩᱛᱩᱢ ᱪᱮᱫᱟᱜ ᱮᱢ ᱪᱮᱧᱡᱽ ᱠᱮᱜᱼᱟ ᱟᱨ ᱤᱱᱰᱤᱭᱟ ᱵᱟᱦᱨᱮ ᱛᱮ ᱪᱮᱫᱟᱜ ᱵᱟᱢ ᱴᱨᱟᱵᱷᱮᱞᱮᱜᱼᱟ, ᱵᱟᱦᱨᱮ ᱠᱟᱱᱴᱨᱤ ᱨᱮᱭᱟᱜ ᱵᱷᱤᱰᱤᱭᱳ ᱵᱮᱱᱟᱣ ᱢᱮ᱾ ᱛᱚ ᱱᱚᱣᱟ ᱡᱚᱛᱚ ᱥᱟᱣᱟᱞ ᱨᱮᱭᱟᱜ ᱡᱟᱣᱟᱵ ᱛᱮᱦᱮᱧ ᱤᱧ ᱮᱢᱟ ᱯᱮᱭᱟ ᱟᱨ ᱞᱟᱹᱭ ᱟᱯᱮᱭᱟᱹᱧ ᱡᱚᱛᱚ ᱠᱤᱪᱷᱩ, ᱪᱮᱫᱟᱜ ᱵᱟᱹᱧ ᱴᱨᱟᱵᱷᱮᱞᱮᱫ ᱛᱟᱦᱮᱸᱫ, ᱪᱮᱫᱟᱜ ᱤᱧᱟᱹᱜ ᱥᱤᱞᱵᱷᱟᱨ ᱯᱞᱮ ᱵᱟᱴᱚᱱ ᱚᱠᱟᱭᱮᱱᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱱᱚᱣᱟ ᱫᱚ ᱵᱞᱚᱜ ᱫᱚ ᱵᱟᱭ ᱦᱩᱭᱩᱜ ᱞᱟᱹᱜᱤᱫ, ᱵᱞᱚᱜ ᱫᱚ ᱜᱟᱯᱟ ᱠᱷᱚᱱ ᱱᱟᱜ ᱦᱤᱡᱩᱜ ᱞᱟᱹᱜᱤᱫ᱾ ᱟᱨ ᱯᱩᱭᱞᱩ ᱨᱮ ᱡᱩᱫᱤᱧ ᱞᱟᱹᱭᱟ ᱵᱟᱦᱨᱮ ᱪᱮᱫᱟᱜ ᱵᱟᱹᱧ ᱴᱨᱟᱵᱷᱮᱞᱮᱜᱼᱟ, ᱛᱚ ᱡᱟᱦᱟᱸ ᱞᱮᱠᱟ ᱞᱟᱹᱭᱟᱫ ᱯᱮ ᱛᱟᱦᱮᱸᱧ, ᱚᱲᱟᱜ ᱨᱮᱭᱟᱜ ᱯᱨᱚᱵᱞᱮᱢ ᱠᱷᱟᱹᱛᱤᱨ ᱤᱧ ᱢᱤᱫ ᱪᱟᱸᱫᱚ ᱯᱩᱨᱟᱹ, ᱢᱤᱫ ᱪᱟᱸᱫᱚ ᱠᱷᱚᱱ ᱡᱟᱹᱥᱛᱤ, 35 ᱰᱮᱡ ᱭᱟ 40 ᱰᱮᱡ ᱜᱟᱱ ᱦᱩᱭᱩᱜ ᱠᱟᱱᱟ ᱤᱧ ᱤᱱᱰᱤᱭᱟ ᱠᱷᱚᱱ ᱵᱟᱦᱨᱮ ᱛᱮᱜᱮ ᱵᱟᱹᱧ ᱦᱮᱡ ᱞᱮᱱᱟ, ᱵᱞᱚᱜ ᱦᱚᱸ ᱠᱚᱱᱴᱤᱱᱤᱭᱩ ᱵᱟᱹᱧ ᱠᱚᱨᱟᱣ ᱞᱮᱜᱼᱟ᱾ ᱛᱚ ᱱᱤᱛᱚᱝ ᱫᱚ ᱯᱷᱟᱭᱱᱟᱞᱤ ᱤᱧᱤᱧ ᱦᱮᱡ ᱟᱠᱟᱱᱟ ᱱᱟᱜᱟᱞᱮᱱᱰ, ᱜᱟᱯᱟ ᱠᱷᱚᱱ ᱦᱟᱸᱜ ᱵᱷᱤᱰᱤᱭᱳ ᱦᱤᱡᱩᱜᱼᱟ᱾ ᱟᱨ ᱱᱮᱠᱥᱴ ᱠᱟᱛᱷᱟ ᱦᱩᱭᱮᱱᱟ, ᱡᱟᱦᱟᱸ ᱞᱮᱠᱟ ᱯᱮ ᱞᱟᱹᱭᱮᱫ ᱛᱟᱦᱮᱸᱫ ᱥᱤᱞᱵᱷᱟᱨ ᱯᱞᱮ ᱵᱟᱴᱚᱱ, ᱚᱱᱟ ᱫᱚ ᱮᱠᱪᱩᱭᱮᱞᱤ ᱢᱤᱥᱤᱝ ᱟᱠᱟᱱᱟ᱾ ᱢᱤᱥᱤᱝ ᱫᱚ ᱚᱠᱟ ᱞᱮᱠᱟᱧ ᱞᱟᱹᱭ ᱟᱯᱮᱭᱟ, ᱱᱤᱭᱩ ᱤᱭᱟᱨ ᱴᱟᱭᱤᱢ ᱨᱮ ᱫᱤᱞᱞᱤ ᱫᱷᱟᱹᱵᱤᱡ ᱦᱮᱡ ᱞᱮᱱᱟ, ᱡᱚᱛᱚᱣᱟᱜ ᱯᱩᱨᱟᱹ ᱨᱮᱰᱤ ᱠᱟᱛᱮ, ᱡᱟᱦᱟᱸ ᱩᱱᱠᱩ ᱠᱚᱨᱤᱭᱟᱨ ᱥᱟᱨᱵᱷᱤᱥ ᱣᱟᱞᱟ ᱠᱚ ᱛᱟᱦᱮᱱᱟ, ᱩᱱᱠᱩ ᱠᱚ ᱯᱷᱳᱱ ᱠᱮᱜᱼᱟ ᱡᱮ ᱱᱤᱭᱩ ᱤᱭᱟᱨ ᱫᱚᱥᱟᱨ ᱦᱤᱞᱳᱜ ᱤᱧ ᱠᱳᱞᱠᱟᱛᱟ ᱨᱤᱧ ᱛᱟᱦᱮᱸ ᱞᱮᱱᱟ᱾ ᱟᱫᱚ ᱤᱧᱟᱹᱜ ᱱᱟᱢᱵᱟᱨ ᱢᱟ ᱵᱟᱹᱧ ᱮᱢ ᱞᱮᱜᱼᱟ, ᱥᱳᱢᱟᱜ ᱤᱧ ᱮᱢ ᱞᱮᱜᱼᱟ ᱟᱨ ᱩᱨᱢᱤᱞᱟ ᱦᱚᱸᱧ ᱮᱢ ᱞᱮᱜᱼᱟ, ᱪᱮᱫᱟᱜ ᱥᱮ ᱤᱧ ᱫᱚ ᱤᱱᱰᱤᱭᱟ ᱠᱷᱚᱱ ᱵᱟᱦᱨᱮᱧ ᱛᱟᱦᱮᱱᱟ, ᱨᱤᱥᱤᱵᱷ ᱫᱟᱲᱮᱭᱟᱜ ᱟᱹᱧ ᱵᱟᱹᱧ ᱨᱤᱥᱤᱵᱷ ᱫᱟᱲᱮᱭᱟᱜᱼᱟ, ᱟᱨ ᱤᱱᱰᱤᱭᱟ ᱨᱮᱭᱟᱜ ᱱᱟᱢᱵᱟᱨ ᱞᱟᱜᱟᱜᱼᱟ ᱵᱟᱭ ᱞᱟᱜᱟᱜᱼᱟ, ᱚᱱᱟ ᱠᱷᱟᱹᱛᱤᱨ᱾ ᱛᱚ ᱩᱱ ᱡᱚᱠᱷᱚᱱ ᱱᱚᱝᱠᱟᱭᱮᱱᱟ ᱠᱤ ᱩᱨᱢᱤᱞᱟ ᱱᱟᱢᱵᱟᱨ ᱛᱮ ᱠᱚᱞ ᱦᱮᱡ ᱮᱱᱟ, ᱩᱨᱢᱤᱞᱟ ᱦᱚᱸ ᱤᱧ ᱥᱟᱶᱜᱮ ᱠᱳᱞᱠᱟᱛᱟ ᱨᱮ ᱟᱞᱮ ᱡᱚᱛᱚ ᱦᱚᱲ ᱞᱮ ᱛᱟᱦᱮᱸ ᱞᱮᱱᱟ᱾ ᱛᱚ ᱤᱧᱮ ᱢᱮᱛᱟᱫᱤᱧᱟ, "ᱫᱟᱫᱟ, ᱟᱢᱟᱜ ᱯᱷᱳᱱ ᱦᱮᱡ ᱟᱠᱟᱱᱟ᱾" ᱛᱚ ᱨᱚᱯᱚᱲ ᱮᱱᱟᱹᱧ, ᱟᱨ ᱪᱮᱫ ᱵᱟᱝ, ᱱᱚᱝᱠᱟ ᱥᱤᱞᱵᱷᱟᱨ ᱯᱞᱮ ᱵᱟᱴᱚᱱ ᱛᱟᱢ ᱦᱮᱡ ᱟᱠᱟᱱᱟ, ᱯᱟᱱ ᱠᱟᱨᱰ ᱢᱤᱫᱴᱟᱝ ᱞᱤᱝᱠ ᱤᱧ ᱵᱷᱮᱡᱟ ᱟᱢ ᱠᱟᱱᱟ ᱢᱮᱞ ᱨᱮ, ᱟᱢ ᱯᱟᱱ ᱠᱟᱨᱰ ᱟᱯᱞᱳᱰ ᱢᱮ, ᱚᱱᱟ ᱵᱷᱮᱨᱤᱯᱷᱤᱠᱮᱥᱚᱱ ᱠᱟᱛᱮ ᱟᱢᱟᱜ ᱡᱟᱦᱟᱸ ᱥᱤᱞᱵᱷᱟᱨ ᱯᱞᱮ ᱵᱟᱴᱚᱱ ᱢᱮᱱᱟᱜᱼᱟ, ᱟᱢᱮᱢ ᱤᱫᱤ ᱫᱟᱲᱮᱭᱟᱜᱼᱟ, ᱢᱟᱱᱮ ᱟᱢᱟᱜ ᱞᱳᱠᱮᱥᱚᱱ ᱛᱮᱞᱮ ᱵᱷᱮᱡᱟ ᱫᱟᱲᱮᱭᱟᱜᱼᱟ᱾ ᱛᱚ ᱢᱮᱛᱟᱭ ᱠᱟᱱᱟ, "ᱟᱪᱪᱷᱟ, ᱴᱷᱤᱠ ᱜᱮᱭᱟ, ᱞᱤᱝᱠ ᱵᱷᱮᱡᱟᱭ ᱢᱮ᱾" ᱛᱚ ᱱᱤᱭᱩ ᱤᱭᱟᱨ ᱴᱟᱭᱤᱢ ᱨᱮ ᱛᱟᱦᱮᱸ ᱞᱮᱱᱟ, ᱛᱚ ᱵᱤᱡᱤ ᱛᱟᱦᱮᱸ ᱞᱮᱱᱟᱹᱧ, ᱛᱚ ᱢᱮᱞ ᱤᱧ ᱪᱮᱠ ᱠᱮᱜᱼᱟ, ᱛᱟᱭᱚᱢ ᱛᱮ ᱢᱮᱞ ᱵᱟᱭ ᱦᱮᱡ ᱟᱠᱟᱱᱟ᱾ ᱟᱨ ᱚᱠᱟ ᱱᱟᱢᱵᱟᱨ ᱮᱠᱡᱮᱠᱴᱞᱤ ᱯᱷᱳᱱ ᱦᱮᱡ ᱞᱮᱱᱟ, ᱚᱱᱟ ᱦᱚᱸ ᱦᱤᱲᱤᱧ ᱟᱠᱟᱫ ᱟᱹᱧ᱾ ᱟᱨ ᱩᱨᱢᱤᱞᱟ ᱱᱟᱢᱵᱟᱨ ᱛᱟᱦᱮᱸ ᱞᱮᱱᱟ, ᱟᱹᱰᱤ ᱜᱟᱱ ᱟᱱᱱᱳᱱ ᱱᱟᱢᱵᱟᱨ ᱦᱤᱡᱩᱜᱼᱟ ᱯᱷᱳᱱ, ᱛᱚ ᱚᱱᱟ ᱦᱤᱥᱟᱹᱵ ᱛᱮ ᱟᱡ ᱦᱚᱸ ᱵᱟᱭ ᱩᱭᱦᱟᱹᱨ ᱟᱠᱟᱫᱼᱟ᱾ ᱛᱟᱯᱚᱨᱮ ᱟᱠᱚ ᱯᱷᱳᱱ ᱦᱚᱸ ᱵᱟᱠᱚ ᱯᱷᱳᱱ ᱞᱮᱜᱼᱟ, ᱠᱤ ᱠᱚᱱᱴᱟᱠᱴ ᱦᱚᱸ ᱵᱟᱠᱚ ᱠᱚᱱᱴᱟᱠᱴ ᱞᱮᱜᱼᱟ᱾ ᱞᱟᱥᱴ 3 ᱢᱟᱱᱛᱷ ᱦᱩᱭᱮᱱᱟ, ᱚᱠᱟᱨᱮ ᱥᱤᱞᱵᱷᱟᱨ ᱯᱞᱮ ᱵᱟᱴᱚᱱ ᱢᱮᱱᱟᱜᱼᱟ, ᱤᱧ ᱱᱤᱡᱮ ᱦᱚᱸ ᱵᱟᱹᱧ ᱵᱟᱲᱟᱭᱟ᱾ ᱛᱚ ᱫᱩᱠ ᱢᱟ ᱵᱩᱡᱷᱟᱹᱜ ᱠᱟᱱ ᱜᱮᱭᱟ, ᱯᱷᱟᱥᱴ ᱥᱤᱞᱵᱷᱟᱨ ᱯᱞᱮ ᱵᱚᱴᱚᱱ 1K ᱨᱮᱭᱟᱜ ᱛᱟᱦᱮᱸ ᱞᱮᱱᱟ, ᱥᱮᱞᱤᱵᱨᱮᱥᱚᱱ ᱠᱚ ᱦᱩᱱᱟᱹᱝ ᱦᱩᱭ ᱠᱚᱜᱼᱟ, ᱵᱟᱴ ᱧᱮᱞᱮᱫ ᱟᱹᱧ ᱦᱟᱸᱜ ᱪᱮᱫ ᱞᱮᱠᱟᱨᱮ ᱧᱟᱢ ᱨᱩᱣᱟᱹᱲᱟᱹᱧ ᱪᱮ ᱵᱟᱝ ᱦᱟᱸᱜ ᱵᱟᱹᱧ ᱵᱟᱲᱟᱭᱟ᱾ ᱚᱱᱟ ᱪᱟᱞᱟᱣᱱᱟ ᱥᱤᱞᱵᱷᱟᱨ ᱯᱞᱮ ᱵᱚᱴᱚᱱ ᱠᱟᱛᱷᱟ᱾ ᱟᱨ ᱱᱮᱠᱥᱴ ᱠᱟᱛᱷᱟ ᱦᱩᱭᱮᱱᱟ ᱠᱤ ᱪᱮᱫ, ᱤᱧᱟᱹᱜ ᱪᱮᱱᱮᱞ ᱧᱩᱛᱩᱢ ᱪᱮᱧᱡᱽ ᱠᱟᱛᱷᱟ᱾ ᱱᱚᱣᱟ ᱫᱚ ᱟᱹᱰᱤ ᱫᱤᱱ ᱠᱷᱚᱱ ᱜᱮ ᱩᱭᱦᱟᱹᱨᱮᱫ ᱛᱟᱦᱮᱱᱤᱧ ᱪᱮᱧᱡᱽ ᱤᱧ, ᱪᱮᱧᱡᱽ ᱤᱧ, ᱪᱮᱫᱟᱜ ᱥᱮ ᱤᱧ ᱫᱚ ᱡᱚᱠᱷᱚᱱ ᱵᱟᱯ ᱚᱯᱷ ᱥᱟᱱᱛᱟᱞᱤ ᱮᱱᱴᱟᱨᱴᱮᱱᱢᱮᱱᱴ ᱧᱩᱛᱩᱢᱤᱧ ᱫᱚᱦᱚ ᱞᱮᱫᱼᱟ, ᱩᱱ ᱡᱚᱠᱷᱟᱜ ᱫᱚ ᱢᱤᱭᱩᱡᱤᱠ ᱵᱷᱤᱰᱤᱭᱳ ᱪᱮᱱᱮᱞ ᱤᱧ ᱠᱷᱩᱞᱟᱹᱣ ᱞᱮᱫᱼᱟ 2017 ᱨᱮ᱾ ᱛᱚ ᱩᱱ ᱡᱚᱠᱷᱟᱜ ᱱᱚᱝᱠᱟ ᱛᱷᱤᱝᱠᱤᱝ ᱦᱮᱡ ᱞᱮᱱᱟ ᱠᱤ ᱪᱮᱫ ᱪᱮᱱᱮᱞ ᱧᱩᱛᱩᱢᱤᱧ ᱫᱚᱦᱚᱭᱟ, ᱛᱚ ᱱᱚᱣᱟᱧ ᱚᱞ ᱠᱮᱜᱼᱟ᱾ ᱟᱨ ᱱᱚᱝᱠᱟ ᱤᱧᱟᱹᱜ ᱛᱷᱤᱝᱠᱤᱝ ᱛᱟᱦᱮᱸ ᱞᱮᱱᱟ ᱠᱤ ᱵᱟᱝᱟ, ᱤᱧ ᱫᱚ ᱢᱚᱛᱞᱚᱵ ᱫᱷᱚᱨᱚ ᱢᱤᱭᱩᱡᱤᱠ ᱵᱷᱤᱰᱤᱭᱳᱧ ᱵᱮᱱᱟᱣᱟ, ᱮᱱᱠᱷᱟᱱ ᱠᱩᱪ ᱦᱟᱴᱠᱮ ᱱᱟᱜ ᱤᱧ ᱵᱮᱱᱟᱣᱟ ᱱᱟᱜ, ᱡᱟᱦᱟᱸ ᱞᱮᱠᱟ ᱠᱤ ᱚᱠᱚᱭ ᱦᱚᱸ ᱟᱞᱚ ᱠᱚ ᱵᱮᱱᱟᱣ ᱠᱟᱜ ᱢᱟ᱾ ᱛᱚ ᱛᱟᱨᱯᱚᱨᱮ ᱩᱱ ᱡᱚᱠᱷᱟᱜ ᱢᱟ ᱱᱟᱣᱟ ᱱᱟᱣᱟ ᱵᱷᱟᱹᱵᱤᱭᱮᱫ ᱛᱟᱦᱮᱱᱤᱧ ᱟᱹᱰᱤᱜᱟᱱ ᱯᱩᱭᱥᱟᱹ ᱨᱤᱠᱚᱵᱷᱟᱨᱤ ᱤᱭᱩᱴᱤᱭᱩᱵᱽ ᱠᱷᱚᱱ ᱦᱟᱱᱟ ᱱᱟᱣᱟ, ᱵᱟᱴ 1 ᱥᱟᱞ 2 ᱥᱟᱞ ᱯᱚᱨᱮ ᱛᱤᱧ ᱪᱮᱱᱮᱞ ᱢᱚᱱᱤᱴᱟᱭᱤᱡᱽ ᱮᱱᱟ᱾ ᱛᱚ ᱡᱟᱦᱟᱸ ᱛᱤᱱᱟᱹᱜ ᱢᱤᱭᱩᱡᱤᱠ ᱵᱷᱤᱰᱤᱭᱳᱧ ᱵᱮᱱᱟᱣ ᱞᱮᱫᱼᱟ, ᱯᱩᱨᱟᱹ ᱯᱚᱭᱥᱟ ᱯᱩᱨᱟᱹ ᱯᱷᱟᱥᱟᱣ ᱮᱱᱟ, ᱪᱮᱱᱮᱞ ᱵᱟᱭ ᱢᱚᱱᱤᱴᱟᱭᱤᱡᱽ ᱞᱮᱱ ᱠᱷᱟᱹᱛᱤᱨ ᱛᱮ᱾ ᱛᱚ ᱛᱟᱨᱯᱚᱨᱮ ᱠᱷᱚᱱ ᱢᱟ ᱩᱱ ᱡᱚᱠᱷᱟᱜ ᱠᱷᱚᱱ ᱜᱮ ᱚᱱᱟ ᱪᱮᱱᱮᱞ ᱧᱩᱛᱩᱢ ᱛᱟᱦᱮᱸ ᱞᱮᱱᱟ ᱵᱟᱯ ᱚᱯᱷ ᱥᱟᱱᱛᱟᱞᱤ ᱮᱱᱴᱟᱨᱴᱮᱱᱢᱮᱱᱴ᱾ ᱛᱟᱨᱯᱚᱨᱮ ᱟᱹᱰᱤᱜᱟᱱ ᱦᱚᱲ ᱠᱚ ᱠᱚᱢᱮᱱᱴ ᱵᱟᱲᱟ ᱞᱮᱫ ᱜᱮᱭᱟ, ᱟᱹᱰᱤᱜᱟᱱ ᱦᱚᱲ ᱠᱚ ᱢᱮᱛᱟ ᱦᱟᱫᱤᱧ ᱜᱮ ᱛᱟᱦᱮᱸᱫ᱾ ᱛᱟᱨᱯᱚᱨᱮ ᱵᱟᱹᱧ ᱪᱮᱧᱡᱽ ᱞᱮᱜᱼᱟ, ᱵᱟᱹᱧ ᱪᱮᱧᱡᱽ ᱞᱮᱜᱼᱟ᱾ ᱛᱟᱨᱯᱚᱨᱮ ᱡᱚᱠᱷᱚᱱ ᱨᱤᱥᱮᱱᱴ ᱱᱤᱛᱚᱜ ᱤᱧ ᱧᱮᱞ ᱠᱮᱜᱼᱟ ᱠᱤ ᱢᱚᱛᱞᱚᱵ ᱦᱚᱲ ᱢᱟᱠᱚ ᱢᱮᱱᱮᱫ ᱜᱮ ᱛᱟᱦᱮᱸᱫ, ᱚᱞᱢᱳᱥᱴ ᱦᱚᱲ ᱟᱯᱮ ᱠᱚ ᱵᱷᱤᱛᱤᱨ ᱨᱮᱦᱚᱸ ᱥᱮ ᱢᱟᱱᱮ ᱠᱩᱥᱤ ᱵᱟᱯᱮ ᱛᱟᱦᱮᱸ ᱞᱮᱱᱟ ᱠᱤ ᱫᱟᱫᱟ ᱪᱮᱱᱮᱞ ᱧᱩᱛᱩᱢ ᱪᱮᱧᱡᱽ ᱠᱟᱜ ᱢᱮ᱾ ᱟᱫᱚ ᱤᱧ ᱦᱚᱸ ᱴᱟᱭᱤᱢ ᱠᱚ ᱵᱟᱹᱧ ᱧᱟᱢ ᱞᱮᱫᱟ, ᱚᱱᱟ ᱠᱷᱟᱹᱛᱤᱨ ᱵᱟᱹᱧ ᱪᱮᱧᱡᱽ ᱞᱮᱫᱟ᱾ ᱟᱨ ᱤᱢᱯᱚᱨᱴᱮᱱᱥ ᱩᱱᱟᱹᱜ ᱤᱧ ᱡᱟᱦᱟᱸ ᱞᱮᱠᱟ ᱦᱚᱲ ᱠᱚ ᱛᱷᱤᱝᱠᱤᱝ ᱮᱫ ᱛᱟᱦᱮᱸᱫ ᱡᱮ ᱟᱢ ᱫᱚ ᱵᱟᱯ ᱮᱢ ᱞᱟᱹᱭᱩᱜ ᱠᱟᱱᱟ, ᱛᱚ ᱚᱱᱟ ᱚᱱᱠᱟ ᱫᱚ ᱤᱧᱟᱹᱜ ᱢᱟᱭᱤᱱᱰ ᱨᱮ ᱵᱟᱭ ᱛᱟᱦᱮᱸ ᱞᱮᱱᱟ ᱛᱤᱥ ᱦᱚᱸ ᱠᱤ ᱚᱱᱠᱟᱧ ᱞᱟᱹᱭᱩᱜ ᱠᱟᱱᱟ᱾ ᱵᱟᱴ ᱧᱩᱛᱩᱢ ᱚᱱᱠᱟ ᱛᱟᱦᱮᱸ ᱞᱮᱱᱟ ᱠᱤ ᱦᱚᱲ ᱧᱩᱛᱩᱢ ᱯᱟᱲᱦᱟᱣ ᱠᱟᱛᱮ ᱠᱚ ᱟᱹᱲᱤᱥᱚᱜ ᱠᱟᱱ ᱜᱮ ᱛᱟᱦᱮᱸᱫ᱾ ᱛᱚ ᱤᱧ ᱦᱚᱸ ᱵᱟᱹᱧ ᱪᱟᱦᱟᱣᱟ ᱡᱮ ᱚᱠᱚᱭ ᱤᱧᱟᱹᱜ ᱪᱮᱱᱮᱞ ᱧᱩᱛᱩᱢ ᱠᱷᱟᱹᱛᱤᱨ ᱠᱚ ᱟᱹᱲᱤᱥᱚᱜ ᱢᱟ᱾ ᱛᱚ ᱫᱷᱟᱲᱟᱠ ᱥᱮ ᱢᱤᱫ ᱫᱤᱱ ᱧᱤᱫᱟᱹ ᱪᱮᱫ ᱠᱚᱪᱚᱧ ᱩᱭᱦᱟᱹᱨ ᱠᱮᱜᱼᱟ, ᱢᱮᱱ ᱠᱮᱜᱼᱟᱹᱧ ᱤᱧᱟᱹᱜ ᱧᱩᱛᱩᱢ, ᱪᱮᱱᱮᱞ ᱧᱩᱛᱩᱢ ᱚᱠᱚᱭ ᱩᱭᱦᱟᱹᱨ ᱦᱚᱸ, ᱢᱟᱱᱮ ᱟᱵᱚ ᱥᱟᱱᱛᱟᱲ ᱦᱚᱲ ᱫᱚ ᱩᱱᱟᱹᱜ ᱦᱚᱴᱟᱛᱞᱤ ᱩᱭᱦᱟᱹᱨ ᱵᱟᱠᱚ ᱩᱭᱦᱟᱹᱨᱟ᱾ ᱚᱠᱚᱭ ᱫᱚᱠᱚ ᱢᱮᱱᱟ ᱥᱟᱱᱛᱟᱲᱤ ᱚᱯᱷ ᱵᱟᱯ, ᱚᱱᱠᱟ ᱢᱟᱱᱮ ᱩᱞᱴᱟᱹ ᱯᱩᱞᱴᱟᱹ ᱧᱩᱛᱩᱢ, ᱟᱨ ᱡᱚᱛᱚ ᱦᱚᱲ ᱤᱧᱟᱹᱜ ᱧᱩᱛᱩᱢ ᱜᱮᱠᱚ ᱩᱭᱦᱟᱹᱨ ᱟᱠᱟᱫᱼᱟ᱾ ᱛᱚ ᱤᱧ ᱵᱷᱟᱹᱵᱤ ᱠᱮᱜᱼᱟᱹᱧ ᱡᱮ ᱟᱨᱦᱚᱸ ᱫᱷᱚᱨᱚ ᱤᱧᱟᱹᱜ ᱪᱮᱱᱮᱞ ᱧᱩᱛᱩᱢᱤᱧ ᱪᱮᱧᱡᱟ, ᱤᱧᱟᱹᱜ ᱧᱩᱛᱩᱢ ᱨᱤᱧ ᱫᱚᱦᱚᱭᱟ, ᱮᱱᱠᱷᱟᱱ ᱢᱮ ᱵᱤ ᱡᱟᱹᱥᱛᱤ ᱦᱚᱲ ᱟᱨ ᱠᱟᱹᱴᱤᱡ ᱠᱚ ᱠᱟᱱᱮᱠᱴ ᱧᱚᱜᱚᱜᱼᱟ, ᱩᱭᱦᱟᱹᱨ ᱧᱚᱜᱟ ᱠᱚ ᱟᱨ ᱤᱧᱟᱹᱜ ᱧᱩᱛᱩᱢ ᱛᱮᱜᱮ ᱨᱤᱞᱮᱴᱚᱜᱼᱟ ᱠᱚ᱾ ᱛᱚ ᱧᱤᱫᱟᱹ 4 ᱵᱟᱡᱮ ᱞᱮᱠᱟ ᱚᱱᱠᱟ ᱵᱮᱨᱮᱫ ᱠᱟᱛᱮᱧ ᱩᱭᱦᱟᱹᱨᱮᱫ ᱛᱟᱦᱮᱸᱫ᱾ ᱛᱚ ᱥᱮᱛᱟᱜ 5 ᱵᱟᱡᱮ ᱫᱚ ᱪᱮᱧᱡᱽ ᱠᱮᱜᱼᱟᱹᱧ᱾ ᱪᱮᱧᱡᱽ ᱠᱮᱜᱼᱟᱹᱧ, ᱚᱠᱚᱭ ᱦᱚᱸ ᱪᱮᱫ ᱦᱚᱸ ᱵᱟᱹᱧ ᱞᱟᱹᱭᱟᱫ ᱠᱚ ᱛᱟᱦᱮᱸᱫ, ᱪᱮ ᱢᱤᱫᱴᱟᱝ ᱯᱳᱥᱴ ᱦᱚᱸ ᱵᱟᱹᱧ ᱯᱳᱥᱴ ᱟᱠᱟᱫ ᱡᱮ ᱪᱮᱱᱮᱞ ᱧᱩᱛᱩᱢᱤᱧ ᱪᱮᱧᱡᱽ ᱮᱜᱼᱟ ᱢᱮᱱᱛᱮ᱾ ᱛᱟᱯᱚᱨᱮ ᱜᱮ ᱠᱚᱢᱮᱱᱴ ᱦᱮᱡ ᱵᱟᱲᱟ ᱞᱮᱱᱟ᱾ ᱟᱨ ᱚᱠᱚᱭ ᱦᱚᱸ ᱱᱤᱛᱚᱝ ᱫᱷᱟᱹᱵᱤᱡ ᱯᱟᱞᱮ ᱟᱯᱮ ᱵᱷᱤᱛᱨᱤ ᱨᱮ ᱟᱹᱰᱤ ᱜᱟᱱ ᱦᱚᱲ ᱵᱟᱯᱮ ᱵᱟᱲᱟᱭᱟ ᱪᱮᱱᱮᱞ ᱧᱩᱛᱩᱢ ᱚᱞᱨᱮᱰᱤ ᱪᱮᱧᱡᱽ ᱦᱩᱭ ᱟᱠᱟᱱᱟ᱾ ᱛᱚ ᱱᱚᱣᱟ ᱵᱟᱵᱚᱫ ᱛᱮ ᱪᱮᱫ ᱯᱮ ᱩᱭᱦᱟᱹᱨᱮᱜᱼᱟ ᱟᱯᱮ, ᱠᱚᱢᱮᱱᱴ ᱠᱟᱛᱮ ᱞᱟᱹᱭᱟᱹᱧ ᱯᱮ ᱱᱤᱦᱟᱹᱛᱤ ᱠᱤ ᱪᱮᱱᱮᱞ ᱧᱩᱛᱩᱢᱤᱧ ᱪᱮᱧᱡᱽ ᱠᱮᱜᱼᱟ ᱴᱷᱤᱠ ᱜᱮᱭᱟ ᱥᱮ ᱵᱟᱝᱟ᱾ ᱟᱨ ᱤᱧ ᱢᱟ ᱵᱮᱥ ᱜᱤᱧ ᱵᱩᱡᱷᱟᱹᱣᱟ᱾ ᱛᱚ ᱛᱤᱥᱤᱧ ᱪᱮᱧᱡᱽ ᱠᱮᱜᱼᱟ ᱧᱩᱛᱩᱢ, ᱮᱱ ᱦᱤᱞᱳᱜ ᱠᱟᱹᱴᱤᱡ ᱢᱟᱱᱮ ᱫᱩᱠᱤᱧ ᱵᱩᱡᱷᱟᱹᱣ ᱠᱮᱜᱼᱟ ᱠᱤ ᱱᱚᱣᱟ ᱧᱩᱛᱩᱢ ᱥᱟᱶᱛᱮ ᱩᱱᱟᱹᱜ ᱫᱤᱱᱤᱧ ᱛᱟᱦᱮᱸ ᱞᱮᱱᱟ, 5 ᱵᱚᱪᱷᱚᱨ᱾ ᱦᱚᱸ, 17 ᱠᱷᱚᱱ, ᱢᱚᱛᱞᱚᱵ 17 ᱢᱟᱨᱪ ᱨᱮᱜᱮ ᱪᱮᱱᱮᱞ ᱤᱧ ᱠᱷᱩᱞᱟᱹᱣ ᱞᱮᱜᱼᱟ, 2017 ᱢᱟᱨᱪ ᱨᱮ᱾ ᱟᱨ 2023 ᱢᱟᱨᱪ ᱨᱮ ᱤᱧ ᱤᱭᱟᱹ ᱠᱮᱜ ᱟᱹᱧ, ᱢᱚᱛᱞᱚᱵ ᱞᱟᱜᱽᱵᱷᱟᱜᱽ 5, 5.5 ᱥᱟᱞ ᱦᱩᱭᱩᱜ ᱠᱟᱱᱟ, ᱭᱟ 6 ᱥᱟᱞ ᱪᱮᱱᱮᱞ ᱛᱤᱧ, 5 ᱥᱟᱞ ᱯᱟᱞᱮ, ᱦᱮᱸ᱾ ᱛᱚ ᱩᱱᱟᱹᱜ ᱫᱤᱱ ᱢᱤᱫᱴᱟᱝ ᱧᱩᱛᱩᱢ ᱛᱟᱦᱮᱸ ᱞᱮᱱᱟ, ᱛᱚ ᱚᱱᱟ ᱪᱮᱧᱡᱚᱜ ᱡᱚᱠᱷᱟᱜ ᱫᱚ ᱢᱟᱱᱮ ᱠᱟᱹᱴᱤᱡ ᱫᱩᱠ ᱵᱩᱡᱷᱟᱹᱜ ᱜᱮᱭᱟ᱾ ᱛᱚ ᱛᱟᱨᱯᱚᱨᱮ ᱩᱱᱤ ᱴᱷᱤᱠ ᱜᱮᱭᱟ, ᱟᱨ ᱡᱟᱦᱟᱸ ᱧᱩᱛᱩᱢ ᱛᱮ ᱦᱚᱲ ᱤᱧ ᱠᱚ ᱪᱤᱱᱦᱟᱹᱣᱤᱧ ᱠᱟᱱᱟ, ᱚᱱᱟ ᱧᱩᱛᱩᱢᱤᱧ ᱫᱚᱦᱚ ᱠᱮᱜᱼᱟ, ᱚᱱᱟ ᱦᱚᱸ ᱠᱟᱯᱷᱤ ᱜᱮᱭᱟ, ᱵᱮᱥ ᱜᱮᱭᱟ᱾ ᱟᱨ ᱴᱨᱟᱵᱷᱮᱞᱤᱝ ᱢᱟ ᱱᱤᱛᱚᱝ ᱤᱧ ᱮᱦᱚᱵ ᱟᱠᱟᱫᱼᱟ, ᱟᱹᱰᱤᱜᱟᱱ, ᱞᱟᱥᱴ ᱢᱟᱨᱪ ᱢᱟᱥᱚ ᱨᱮ ᱟᱹᱰᱤᱜᱟᱱ ᱡᱤᱱᱤᱥᱤᱧ ᱧᱮᱞ ᱠᱮᱜᱼᱟ, ᱠᱩᱥᱤ ᱦᱚᱸ ᱟᱹᱰᱤᱜᱟᱱᱤᱧ ᱧᱮᱞ ᱞᱮᱜᱼᱟ᱾ ᱤᱧᱨᱮᱱ ᱡᱚᱴᱟᱣ ᱠᱚᱠᱚ ᱵᱟᱯᱞᱟᱭᱮᱱᱟ, ᱥᱠᱩᱞ ᱯᱷᱨᱮᱱᱰ ᱠᱚ ᱵᱟᱯᱞᱟᱭᱮᱱᱟ, ᱟᱨ ᱟᱹᱰᱤᱜᱟᱱ ᱡᱚᱴᱟᱣ ᱦᱚᱸᱠᱚ ᱵᱚᱸᱜᱟ ᱛᱟᱞᱟᱭᱮᱱᱟ, ᱟᱨ ᱚᱲᱟᱜ ᱨᱮᱦᱚᱸ ᱟᱹᱰᱤᱜᱟᱱ ᱯᱨᱚᱵᱞᱮᱢ ᱤᱧ ᱧᱮᱞ ᱠᱮᱜᱼᱟ᱾ ᱛᱚ 1 ᱢᱟᱹᱦᱱᱟᱹ ᱡᱟᱦᱟᱸ ᱵᱨᱮᱠ ᱤᱧ ᱦᱟᱛᱟᱣ ᱞᱮᱜᱼᱟ, ᱚᱱᱟ ᱛᱟᱞᱟᱨᱮ ᱟᱹᱰᱤᱜᱟᱱ ᱡᱤᱱᱤᱥᱤᱧ ᱮᱠᱥᱯᱤᱨᱤᱭᱮᱱᱥ ᱠᱮᱜᱼᱟ, ᱡᱟᱦᱟᱸ ᱡᱤᱱᱤᱥ ᱠᱚ, ᱟᱨ ᱟᱹᱰᱤᱜᱟᱱ ᱡᱤᱱᱤᱥ ᱥᱴᱟᱰᱤ ᱠᱟᱜᱼᱟ, ᱡᱟᱦᱟᱸ ᱡᱤᱱᱤᱥ ᱠᱚ ᱦᱤᱡᱩᱜ ᱠᱟᱱ ᱫᱤᱱ ᱨᱮ ᱤᱧᱟᱹᱜ ᱵᱷᱤᱰᱤᱭᱳ ᱨᱮᱯᱮ ᱧᱮᱞ ᱧᱟᱢ ᱫᱟᱲᱮᱭᱟᱜᱼᱟ, ᱟᱨ ᱠᱟᱹᱴᱤᱡ ᱟᱯᱜᱨᱮᱰ ᱧᱚᱜᱟᱹᱧ ᱟᱹᱰᱤᱜᱟᱱ ᱡᱤᱱᱤᱥ ᱨᱮ᱾ ᱛᱚ ᱜᱟᱯᱟ ᱠᱷᱚᱱ ᱱᱟᱦᱟᱜ ᱟᱨᱦᱚᱸ ᱴᱨᱟᱵᱷᱮᱞ ᱵᱷᱤᱰᱤᱭᱳ ᱠᱚᱱᱴᱤᱱᱤᱭᱩᱥᱞᱤ ᱦᱤᱡᱩᱜ ᱠᱟᱱᱟ᱾ ᱛᱚ ᱟᱥᱟᱭᱮᱫ ᱟᱹᱧ ᱡᱟᱦᱟᱸ ᱞᱮᱠᱟ ᱢᱟᱲᱟᱝ ᱯᱮ ᱥᱟᱯᱳᱨᱴ ᱞᱤᱫᱤᱧᱟ, ᱚᱱᱠᱟ ᱦᱚᱸᱯᱮ ᱥᱟᱯᱳᱨᱴ ᱤᱧᱟ᱾ ᱟᱨ ᱢᱤᱫᱴᱟᱝ ᱠᱟᱛᱷᱟ ᱞᱟᱹᱭ ᱨᱮᱭᱟᱜ ᱛᱟᱦᱮᱸ ᱞᱮᱱᱟ ᱛᱤᱧ, ᱡᱟᱦᱟᱸ ᱫᱚ ᱠᱤ ᱛᱮᱦᱮᱧ ᱥᱮᱛᱟᱜ ᱜᱮ ᱩᱭᱦᱟᱹᱨᱮᱫ ᱛᱟᱦᱮᱱᱤᱧ ᱠᱤ ᱡᱟᱦᱟᱸ ᱞᱮᱠᱟ ᱟᱵᱚ ᱠᱩᱲᱤ ᱦᱚᱯᱚᱱ ᱯᱷᱨᱤᱰᱚᱢ ᱮᱢ ᱨᱮᱭᱟᱜ ᱵᱚᱱ ᱩᱭᱦᱟᱹᱨᱟ, ᱡᱟᱦᱟᱸ ᱞᱮᱠᱟ ᱤᱧ ᱯᱷᱨᱤᱰᱚᱢᱞᱤ ᱵᱟᱦᱟᱨ ᱨᱤᱧ ᱫᱟᱬᱟ ᱫᱟᱲᱮᱭᱟᱜ ᱠᱟᱱᱟ᱾ ᱠᱩᱲᱤ ᱦᱚᱯᱚᱱ ᱦᱚᱸ ᱞᱮᱛᱟᱲ ᱜᱮ ᱵᱚᱱ ᱪᱤᱱᱛᱟᱹᱭᱟ ᱡᱮ ᱠᱩᱲᱤ ᱦᱚᱯᱚᱱ, ᱢᱟᱱᱮ ᱡᱚᱛᱚ ᱦᱚᱲ ᱜᱮᱠᱚ ᱢᱮᱱᱟ ᱡᱮ ᱵᱮᱴᱤ ᱯᱟᱲᱦᱟᱣ, ᱵᱮᱴᱤ ᱯᱟᱲᱦᱟᱣ, ᱵᱮᱴᱤ ᱵᱟᱪᱟᱣ᱾ ᱛᱚ ᱛᱮᱦᱮᱧᱟᱜ ᱰᱮᱴ ᱨᱮᱦᱚᱸ, ᱢᱚᱛᱞᱚᱵ 2023 ᱦᱩᱭᱮᱱᱟ, ᱦᱚᱲᱟᱜ ᱛᱷᱤᱝᱠᱤᱝ ᱚᱱᱠᱟ ᱢᱮᱱᱟᱜ ᱜᱮᱭᱟ᱾ ᱡᱟᱦᱟᱸ ᱞᱮᱠᱟ ᱠᱤ ᱞᱟᱥᱴ ᱢᱤᱫᱴᱟᱝ ᱠᱤᱪᱷᱩ ᱫᱤᱱ ᱢᱟᱲᱟᱝ ᱨᱮ ᱱᱤᱭᱩᱡᱽ ᱤᱧ ᱧᱮᱞᱮᱫ ᱛᱟᱦᱮᱱ, ᱢᱤᱫᱴᱟᱝ ᱠᱩᱲᱤ ᱜᱤᱫᱽᱨᱟᱹ ᱵᱟᱥ ᱨᱮ ᱩᱱᱤ ᱥᱟᱞᱟᱜ ᱵᱟᱹᱲᱤᱡ ᱦᱩᱭᱮᱱᱟ᱾ ᱛᱟᱨᱯᱚᱨᱮ ᱠᱤᱪᱷᱤ 3-4 ᱫᱤᱱ ᱞᱟᱛᱟᱨ ᱨᱮᱭᱟᱜ ᱠᱟᱛᱷᱟ, ᱡᱟᱦᱟᱸ ᱞᱮᱠᱟ ᱠᱚᱭᱮᱞ ᱦᱟᱸᱥᱫᱟ ᱢᱮᱱᱛᱮ ᱢᱤᱫᱴᱟᱝ ᱵᱤᱴᱤ ᱜᱤᱫᱽᱨᱟᱹᱭ ᱛᱟᱦᱮᱸ ᱞᱮᱱᱟ, ᱩᱱᱤ ᱥᱟᱶ ᱦᱚᱸ ᱚᱱᱠᱟ ᱜᱮ ᱦᱩᱭᱮᱱᱟ᱾ ᱛᱚ ᱥᱤᱨᱯ ᱦᱚᱲ ᱜᱤᱫᱽᱨᱟᱹ ᱥᱩᱢᱩᱝ ᱦᱚᱸ ᱵᱟᱝᱟ, ᱟᱨ ᱵᱟᱦᱨᱮ ᱨᱮᱱ ᱡᱟᱦᱟᱸ ᱜᱤᱫᱽᱨᱟᱹ ᱦᱚᱸ ᱢᱮᱱᱟᱜ ᱠᱚᱣᱟ, ᱚᱞᱜᱟ ᱵᱷᱮᱜᱟᱨ ᱡᱟᱹᱛᱤ ᱨᱮᱱ ᱜᱤᱫᱽᱨᱟᱹ, ᱩᱱᱠᱩ ᱥᱟᱶ ᱦᱚᱸ ᱱᱚᱝᱠᱟ ᱛᱤᱥ ᱨᱮᱦᱚᱸ ᱵᱟᱹᱲᱤᱡ ᱟᱞᱚ ᱦᱩᱭᱩᱜ ᱢᱟ᱾ ᱪᱮᱫᱟᱜ ᱥᱮ ᱠᱩᱲᱤ ᱦᱚᱯᱚᱱᱟᱜ ᱦᱚᱸ ᱢᱤᱫᱴᱟᱝ ᱦᱚᱠ ᱢᱮᱱᱟᱜᱼᱟ ᱠᱤ ᱟᱠᱚ ᱦᱚᱸ ᱱᱚᱣᱟ ᱫᱷᱟᱹᱨᱛᱤ ᱨᱮᱠᱚ ᱛᱟᱦᱮᱱ ᱢᱟ ᱟᱨ ᱟᱠᱚ ᱢᱚᱛᱞᱚᱵ ᱵᱮᱥ, ᱢᱟᱱᱮ ᱵᱮᱥ ᱢᱤᱫᱴᱟᱝ ᱡᱤᱵᱚᱱ ᱠᱚ ᱵᱟᱧᱪᱟᱣ ᱫᱟᱲᱮᱭᱟᱜ ᱢᱟ ᱯᱷᱨᱤᱰᱚᱢᱞᱤ᱾ ᱟᱨ ᱢᱟᱱᱮ ᱠᱩᱲᱤ ᱦᱚᱯᱚᱱ ᱪᱮᱛᱟᱱ ᱨᱮᱜᱮ ᱪᱮᱫᱟᱜ ᱩᱱᱟᱹᱜ ᱟᱵᱚ ᱤᱭᱟᱹ ᱵᱚᱱ ᱠᱟᱹᱢᱤ ᱠᱟᱱᱟ? ᱢᱟᱱᱮ ᱧᱮᱞ ᱯᱮ, ᱟᱹᱰᱤᱜᱟᱱ ᱦᱚᱲ ᱢᱮᱱᱟᱜ ᱠᱚᱣᱟ, ᱡᱚᱠᱷᱚᱱ ᱠᱩᱲᱤ ᱦᱚᱯᱚᱱ ᱠᱚ ᱡᱟᱱᱟᱢᱚᱜᱼᱟ, ᱜᱚᱡ ᱜᱤᱰᱤ ᱠᱟᱠᱚᱣᱟ ᱠᱚ᱾ ᱛᱚ ᱩᱱᱠᱩ, ᱢᱟᱱᱮ ᱤᱧ ᱫᱚ ᱥᱩᱫᱷᱩ ᱩᱱᱠᱩ ᱵᱟᱹᱧ ᱵᱞᱮᱢᱮᱫ ᱠᱚᱣᱟ ᱡᱟᱦᱟᱸᱭ ᱫᱚ ᱱᱚᱣᱟ ᱠᱚ ᱠᱟᱹᱢᱤᱭᱮᱫᱼᱟ᱾ ᱡᱚᱛᱚ ᱦᱚᱲᱟᱜ ᱨᱮᱜᱮ ᱱᱚᱣᱟ ᱠᱟᱹᱦᱤ ᱵᱟᱝ ᱠᱟᱹᱦᱤ ᱫᱳᱥ ᱢᱮᱱᱟᱜᱼᱟ, ᱟᱵᱚᱣᱟᱜ ᱥᱤᱥᱴᱮᱢ ᱨᱮᱭᱟᱜ, ᱟᱵᱚᱣᱟᱜ ᱡᱟᱦᱟᱸ ᱟᱵᱚ ᱠᱚ ᱦᱟᱨᱟᱭᱮᱫ ᱵᱚᱱᱟ ᱩᱱᱠᱩᱣᱟᱜ ᱢᱟᱭᱤᱱᱰᱥᱮᱴ ᱨᱮᱭᱟᱜ᱾ ᱛᱚ ᱡᱟᱦᱟᱸᱭ ᱜᱮ ᱟᱵᱚᱨᱮᱱ ᱜᱤᱫᱽᱨᱟᱹ ᱢᱮᱱᱟᱜ ᱠᱚᱣᱟ ᱭᱟ ᱟᱵᱚᱨᱮᱱ, ᱤᱧ ᱨᱮᱱ ᱡᱟᱦᱟᱸ ᱛᱤᱱᱟᱹᱜ ᱤᱧᱟᱹᱜ ᱥᱟᱵᱥᱠᱨᱟᱭᱵᱟᱨ ᱢᱮᱱᱟᱜ ᱠᱚᱣᱟ ᱤᱧ ᱨᱮᱱ, ᱭᱟ ᱡᱟᱦᱟᱸ ᱛᱤᱱᱟᱹᱜ ᱦᱚᱲ ᱜᱮ, ᱤᱧ ᱫᱚ ᱡᱚᱛᱚ ᱦᱚᱲ ᱩᱱᱠᱩ ᱜᱤᱧ ᱨᱤᱠᱩᱭᱮᱥᱴ ᱠᱚᱣᱟ ᱠᱤ ᱦᱤᱡᱩᱜ ᱠᱟᱱ ᱴᱟᱭᱤᱢ ᱨᱮ ᱱᱚᱝᱠᱟ ᱟᱵᱚ ᱛᱩᱞᱩᱡ ᱛᱮᱦᱚᱸ ᱤᱧ ᱨᱮᱱ ᱡᱟᱦᱟᱸ ᱛᱤᱱᱟᱹᱜ ᱥᱟᱵᱥᱠᱨᱟᱭᱵᱟᱨ ᱢᱮᱱᱟᱜ ᱠᱚᱣᱟ, ᱱᱚᱣᱟ ᱟᱞᱚᱯᱮ ᱢᱮᱱᱟ ᱡᱮ ᱵᱟᱝ ᱟᱞᱮ ᱢᱟᱱᱮ 1 ᱞᱟᱠᱷ ᱦᱚᱲ ᱢᱮᱱᱟᱜ ᱠᱚᱣᱟ, ᱢᱟᱱᱮ 1 ᱞᱟᱠᱷ ᱦᱚᱲ ᱵᱟᱹᱲᱤᱡ ᱜᱮᱭᱟ ᱠᱚ᱾ ᱤᱧᱟᱹᱜ ᱫᱚ ᱡᱩᱫᱤ ᱡᱟᱦᱟᱸ ᱞᱮᱠᱟ ᱠᱤ ᱤᱧ ᱫᱷᱚᱨᱚ ᱢᱤᱫᱴᱟᱝ ᱯᱮᱨᱮᱱᱴᱥ ᱤᱧ ᱦᱩᱭ ᱠᱚᱜᱼᱟ, ᱤᱧ ᱨᱮᱱ ᱜᱤᱫᱽᱨᱟᱹ ᱥᱚᱢᱡᱷᱟᱹᱣ ᱨᱮᱭᱟᱜ ᱡᱤᱢᱢᱮᱫᱟᱨᱤ ᱤᱧᱟᱹᱜ ᱠᱟᱱᱟ᱾ ᱚᱱᱠᱟᱜᱮ ᱟᱨ ᱤᱧ ᱨᱮᱱ ᱥᱟᱵᱥᱠᱨᱟᱭᱵᱟᱨ, ᱤᱧ ᱨᱮᱱ ᱵᱚᱭᱦᱟ ᱠᱚ, ᱵᱩᱦᱤᱱ ᱠᱚ, ᱩᱱᱠᱩ ᱤᱧ ᱨᱤᱠᱩᱭᱮᱥᱴ ᱠᱚᱣᱟ ᱠᱤ ᱡᱚᱛᱚ ᱦᱚᱲ ᱟᱵᱚ ᱵᱷᱟᱹᱜᱤ ᱱᱚᱡᱚᱨ ᱛᱮ ᱱᱤᱡᱮᱨᱮᱱ ᱢᱮᱥᱨᱟ ᱡᱟᱦᱟᱸ ᱞᱮᱠᱟ ᱵᱚᱱ ᱧᱮᱞᱮᱫ ᱠᱚᱣᱟ, ᱚᱱᱠᱟ ᱜᱮᱵᱚᱱ ᱧᱮᱞ ᱠᱚᱣᱟ᱾ ᱪᱮᱫᱟᱜ ᱥᱮ ᱤᱧᱟᱹᱜ ᱢᱚᱱᱮ ᱨᱮᱦᱚᱸ ᱞᱮᱛᱟᱲ ᱢᱤᱫᱴᱟᱝ ᱵᱚᱛᱚᱨ ᱦᱤᱡᱩᱜᱼᱟ, ᱤᱧ ᱨᱮᱱ ᱦᱚᱸ ᱢᱮᱥᱨᱟ ᱢᱮᱱᱟᱜ ᱠᱚᱣᱟ, ᱚᱠᱚᱭ ᱫᱚ ᱥᱩᱴᱤᱝ ᱠᱚ ᱥᱮᱱᱚᱜ ᱠᱟᱱᱟ ᱧᱤᱫᱟᱹ ᱟᱫᱷᱟ ᱛᱟᱞᱟ᱾ ᱛᱚ ᱟᱠᱚ ᱢᱮᱦᱱᱚᱛᱮᱜᱼᱟ ᱠᱚ ᱟᱠᱚᱣᱟᱜ ᱧᱩᱛᱩᱢ ᱠᱟᱢᱟᱣ ᱵᱟᱠᱷᱨᱟ, ᱟᱨ ᱚᱱᱠᱟᱜᱮ ᱢᱚᱛᱞᱚᱵ ᱡᱚᱛᱚ ᱦᱚᱲᱟᱜ ᱦᱚᱠ ᱢᱮᱱᱟᱜᱼᱟ ᱱᱚᱣᱟ ᱫᱷᱟᱹᱨᱛᱤ ᱨᱮ ᱢᱚᱛᱞᱚᱵ ᱯᱷᱨᱤᱰᱚᱢᱞᱤ ᱵᱟᱧᱪᱟᱜ ᱵᱟᱠᱷᱨᱟ᱾ ᱛᱚ ᱯᱨᱚᱢᱤᱥ ᱟᱵᱚᱱ ᱡᱮ ᱟᱵᱚᱨᱮᱱ ᱢᱮᱥᱨᱟ ᱠᱚ ᱡᱟᱦᱟᱸ ᱞᱮᱠᱟ ᱵᱚᱱ ᱫᱩᱞᱟᱹᱲ ᱟᱠᱚ ᱠᱟᱱᱟ, ᱵᱷᱮᱜᱟᱨ ᱦᱚᱲ ᱨᱤᱱ ᱢᱚᱛᱞᱚᱵ ᱦᱚᱯᱚᱱ ᱮᱨᱟ ᱦᱚᱸ ᱚᱱᱠᱟ ᱜᱮᱵᱚᱱ ᱨᱮᱥᱯᱮᱠᱴ ᱵᱚᱱ ᱮᱢᱟ ᱟᱠᱚ ᱢᱟ᱾ ᱟᱨ ᱪᱮᱫ ᱤᱧ ᱢᱮᱱᱟ, ᱚᱱᱟᱜᱮ 10 ᱥᱟᱞ ᱞᱟᱦᱟ ᱨᱮᱦᱚᱸ ᱚᱱᱠᱟᱜᱮ ᱢᱤᱫᱴᱟᱝ ᱠᱮᱥ ᱦᱩᱭ ᱞᱮᱱᱟ ᱯᱤᱯᱤᱞᱤ ᱨᱮ᱾ ᱚᱱᱟ ᱫᱚ ᱟᱹᱰᱤ ᱢᱚᱛᱞᱚᱵ ᱦᱟᱨᱴ ᱞᱤᱫᱤᱧᱟ ᱤᱧ᱾ ᱩᱱᱤ ᱠᱩᱲᱤ ᱜᱤᱫᱽᱨᱟᱹ ᱠᱤᱪᱷᱤ ᱜᱟᱱ ᱜᱚᱵᱷᱢᱮᱱᱴ ᱚᱯᱷᱤᱥᱟᱨ ᱠᱚ ᱟᱡ ᱥᱟᱞᱟᱜ ᱵᱮᱵᱟᱹᱲᱤᱡ ᱠᱚ ᱠᱟᱹᱢᱤ ᱠᱮᱜᱼᱟ᱾ ᱛᱟᱨᱯᱚᱨᱮ ᱡᱚᱠᱷᱚᱱ ᱟᱡ ᱮ ᱠᱮᱥ ᱠᱮᱜᱼᱟ, ᱠᱮᱥ ᱯᱚᱨᱮ ᱟᱡᱟᱜ ᱚᱱᱟ ᱠᱚ ᱢᱮᱱ ᱠᱮᱜᱼᱟ ᱡᱮ ᱱᱩᱭ ᱫᱚ ᱮᱲᱮ ᱠᱟᱛᱷᱟ ᱞᱟᱹᱭᱮᱜᱼᱟ, ᱢᱚᱛᱞᱚᱵ ᱮᱲᱮ ᱵᱞᱮᱢ ᱠᱚ, ᱮᱲᱮᱛᱮ ᱵᱞᱮᱢᱮᱜᱼᱟ᱾ ᱟᱹᱰᱤ ᱜᱟᱱ ᱩᱱᱤ ᱦᱟᱥᱯᱟᱛᱟᱞ ᱠᱚᱨᱮ ᱛᱟᱦᱮᱸᱭᱮᱱᱟᱭ, ᱛᱟᱨᱯᱚᱨᱮ ᱟᱹᱰᱤ ᱫᱷᱟᱣ ᱨᱤᱠᱩᱭᱮᱥᱴ ᱠᱮᱫ ᱠᱚᱣᱟ, ᱨᱮᱸᱜᱮᱡ ᱠᱩᱲᱤ ᱜᱤᱫᱽᱨᱟᱹᱭ ᱛᱟᱦᱮᱸ ᱞᱮᱱᱟ᱾ ᱛᱚ ᱩᱱ ᱡᱚᱠᱷᱟ ᱱᱚᱝᱠᱟ ᱦᱩᱭᱮᱱᱟ ᱠᱤ ᱩᱱᱤ ᱞᱟᱥᱴ ᱨᱮ ᱥᱩᱭᱥᱟᱭᱤᱰ ᱠᱮᱜᱼᱟ᱾ ᱮᱱᱛᱮ ᱨᱮᱦᱚᱸ ᱜᱚᱵᱷᱚᱨᱱᱢᱮᱱᱴ ᱱᱤᱛᱚᱝ ᱫᱷᱟᱹᱵᱤᱡ ᱦᱚᱸ ᱩᱱᱤ ᱫᱚ ᱠᱤᱱᱛᱩ ᱡᱟᱦᱟᱸ ᱱᱮᱭᱟᱭ ᱢᱮᱱᱟᱜᱼᱟ, ᱚᱱᱟ ᱫᱚ ᱟᱹᱣᱨᱤ ᱧᱟᱢ ᱜᱮᱭᱟ᱾ ᱛᱚ ᱤᱱᱰᱤᱭᱟ ᱨᱮᱭᱟᱜ ᱢᱟᱱᱮ ᱜᱚᱵᱷᱚᱨᱱᱢᱮᱱᱴ ᱛᱮᱦᱮᱧ ᱫᱷᱟᱹᱵᱤᱡ ᱛᱮ ᱪᱮᱫᱟᱜ ᱢᱟᱱᱮ ᱯᱚᱞᱤᱴᱤᱥᱤᱭᱟᱱ ᱠᱚ ᱩᱱᱟᱹᱜ ᱠᱚ ᱱᱚᱝᱠᱟ ᱡᱤᱱᱤᱥ ᱠᱚ ᱥᱟᱯᱳᱨᱴ ᱮᱜᱼᱟ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱜᱟᱹᱞᱛᱤ ᱵᱷᱟᱹᱭ ᱡᱟᱦᱟᱸᱭ ᱜᱮ ᱠᱚᱨᱟᱣ ᱠᱟᱫᱟ, ᱩᱱᱤ ᱫᱚ ᱜᱚᱵᱷᱚᱨᱱᱢᱮᱱᱴ ᱚᱯᱷᱤᱥᱟᱨ ᱮ ᱦᱩᱭᱮᱱ ᱭᱟ ᱵᱷᱮᱜᱟᱨ ᱡᱟᱹᱛᱤ ᱦᱩᱭᱮᱱᱟᱭ, ᱡᱟᱦᱟᱱᱤᱡ ᱜᱮ ᱦᱩᱭᱮᱱ, ᱜᱟᱹᱞᱛᱤ ᱫᱚ ᱜᱟᱹᱞᱛᱤ ᱠᱟᱱᱟ, ᱛᱚ ᱩᱱᱤ ᱫᱚ ᱥᱟᱡᱟ ᱧᱟᱢ ᱱᱤᱦᱟᱹᱛᱤ ᱫᱚᱨᱠᱟᱨ᱾ ᱛᱚ ᱤᱧᱟᱹᱜ ᱩᱭᱦᱟᱹᱨ ᱫᱚ ᱚᱱᱠᱟ᱾ ᱵᱟᱴ ᱟᱨ ᱢᱤᱫᱴᱟᱝ ᱠᱩᱲᱤ ᱜᱤᱫᱽᱨᱟᱹ ᱛᱤᱥ ᱨᱮᱦᱚᱸ ᱟᱡᱟᱜ ᱤᱡᱽᱡᱚᱛ ᱤᱫᱤ ᱠᱟᱛᱮ ᱫᱚ ᱮᱲᱮ ᱠᱟᱛᱷᱟ ᱫᱚ ᱵᱟᱭ ᱨᱚᱲᱟ ᱢᱮᱱᱛᱮ ᱱᱚᱝᱠᱟ ᱢᱚᱱᱮᱜᱼᱟ᱾ ᱟᱹᱰᱤ ᱡᱩᱫᱤ ᱛᱟᱦᱮᱸ ᱠᱚᱜᱼᱟ ᱠᱚ, 1000 ᱨᱮ ᱫᱷᱚᱨᱚ, 1000 ᱠᱮᱥ ᱨᱮ ᱢᱤᱫ ᱦᱚᱲ ᱫᱷᱚᱨᱚ ᱚᱱᱠᱟ ᱮᱲᱮ ᱠᱟᱛᱷᱟ ᱨᱚᱲ ᱫᱟᱲᱮᱭᱟᱜᱼᱟ, ᱴᱷᱤᱠ ᱜᱮᱭᱟ᱾ ᱚᱠᱚᱭ ᱠᱚ ᱫᱷᱚᱨᱚ ᱳᱰᱤᱥᱟ ᱠᱷᱚᱱ ᱯᱮ ᱛᱟᱦᱮᱸ ᱠᱚᱜᱼᱟ, ᱯᱤᱯᱤᱞᱤ ᱠᱟᱛᱷᱟ ᱫᱚ ᱚᱞᱢᱳᱥᱴ ᱦᱚᱲ ᱠᱚ ᱴᱷᱤᱠᱟᱹ ᱠᱟᱜᱼᱟ᱾ ᱛᱚ ᱚᱱᱟᱜᱮ ᱞᱟᱹᱭ ᱥᱟᱱᱟ ᱞᱮᱫᱤᱧᱟ, ᱥᱤᱨᱯ ᱟᱵᱚᱨᱮᱱ ᱦᱚᱲ ᱦᱚᱯᱚᱱ ᱮᱨᱟ ᱦᱩᱭᱮᱱ ᱠᱚ ᱠᱤ ᱡᱟᱦᱟᱸᱭ ᱡᱟᱹᱛᱤ ᱜᱮᱠᱚ ᱦᱩᱭᱮᱱ, ᱡᱟᱦᱟᱸᱭ ᱡᱟᱹᱛᱤ ᱠᱩᱲᱤ ᱜᱤᱫᱽᱨᱟᱹ ᱜᱮᱠᱚ ᱦᱩᱭᱮᱱ, ᱚᱠᱚᱭ ᱥᱟᱶ ᱦᱚᱸ ᱱᱚᱝᱠᱟ ᱤᱧᱟᱹᱜ ᱩᱭᱦᱟᱹᱨ ᱫᱚ ᱵᱟᱹᱲᱤᱡ ᱟᱞᱚ ᱦᱩᱭᱩᱜ ᱢᱟ, ᱱᱚᱝᱠᱟ ᱡᱟᱦᱟᱸ ᱞᱮᱠᱟ ᱠᱟᱡᱚᱞ ᱦᱟᱸᱥᱫᱟ, ᱠᱚᱭᱮᱞ ᱦᱟᱸᱥᱫᱟ ᱥᱟᱞᱟᱜ ᱦᱩᱭ ᱟᱠᱟᱱᱟ, ᱭᱟ ᱞᱟᱥᱴ ᱴᱟᱭᱤᱢ ᱢᱤᱫᱴᱟᱝ ᱵᱟᱥ ᱨᱮ ᱦᱩᱭᱮᱱᱟ, ᱟᱹᱰᱤ ᱜᱟᱱ, ᱢᱚᱛᱞᱚᱵ, ᱮᱵᱷᱨᱤ ᱣᱤᱠ ᱨᱮ ᱟᱯᱮ ᱵᱟᱨᱭᱟ ᱯᱮᱭᱟ ᱠᱮᱥ, ᱢᱚᱛᱞᱚᱵ, ᱯᱩᱨᱟᱹ ᱚᱞ ᱳᱵᱷᱟᱨ ᱤᱱᱰᱤᱭᱟ ᱨᱮ ᱱᱚᱝᱠᱟᱱ ᱡᱤᱱᱤᱥ ᱯᱮ ᱟᱸᱡᱚᱢ ᱧᱟᱢᱟ᱾ ᱛᱚ ᱚᱱᱟᱜᱮ ᱵᱟᱹᱲᱤᱡ ᱵᱩᱡᱷᱟᱹᱜ ᱜᱮᱭᱟ᱾ ᱟᱨ ᱢᱚᱛᱞᱚᱵ, ᱪᱮᱫ ᱟᱨᱤᱧ ᱞᱟᱹᱭ ᱫᱟᱲᱮᱭᱟᱜᱼᱟ? ᱟᱯᱮᱭᱟᱜ ᱚᱯᱤᱱᱤᱭᱚᱱ ᱱᱤᱦᱟᱹᱛᱤ ᱠᱚᱢᱮᱱᱴ ᱠᱟᱛᱮ ᱞᱟᱹᱭᱟᱹᱧ ᱯᱮ ᱱᱟᱦᱟᱜ᱾ ᱛᱚ ᱱᱚᱣᱟ ᱠᱚᱜᱮ ᱠᱟᱛᱷᱟ ᱛᱟᱦᱮᱸ ᱞᱮᱱᱟ ᱞᱟᱹᱭ ᱨᱮᱭᱟᱜ᱾ ᱟᱨ ᱜᱟᱯᱟ ᱠᱷᱚᱱᱟᱜ ᱵᱞᱚᱜ ᱵᱷᱤᱰᱤᱭᱳ ᱦᱤᱡᱩᱜ ᱠᱟᱱᱟ᱾ ᱟᱨ ᱪᱮᱱᱮᱞ ᱧᱩᱛᱩᱢ ᱚᱠᱚᱭ ᱠᱚ ᱵᱟᱯᱮ ᱵᱟᱲᱟᱭᱟ, ᱪᱮᱧᱡᱽ ᱟᱠᱟᱱᱟ, ᱵᱞᱚᱜᱟᱨ ᱞᱚᱵᱚ ᱦᱟᱸᱥᱫᱟ᱾ ᱥᱟᱵᱥᱠᱨᱟᱭᱤᱵ ᱯᱮ᱾ ᱱᱤᱛᱚᱝ ᱫᱷᱟᱹᱵᱤᱡ ᱫᱚ ᱟᱹᱣᱨᱤ ᱯᱮ ᱥᱟᱵᱥᱠᱨᱟᱭᱤᱵᱟ᱾ ᱧᱟᱯᱟᱢ ᱟᱵᱚᱱ ᱟᱹᱰᱤ ᱞᱚᱜᱚᱱ᱾ ᱢᱟ ᱛᱚᱵᱮ ᱠᱷᱟᱱ ᱡᱚᱦᱟᱨ ᱜᱮ᱾